ᱥᱳᱥᱟᱞ ᱢᱤᱰᱤᱭᱟ ᱨᱮ ᱢᱤᱫᱴᱮᱱ ᱠᱚᱞ ᱨᱮᱠᱚᱨᱰᱤᱝ ᱱᱚᱝᱠᱟ ᱜᱷᱩᱨᱞᱟᱹᱣ ᱵᱟᱲᱟᱭ ᱠᱟᱱᱟ᱾ ᱱᱤᱭᱟᱹ ᱨᱟᱹᱱᱤᱠᱷᱮᱛᱟ ᱩᱫᱟᱞᱜᱩᱲᱤ ᱵᱟᱝ? ᱟᱪᱪᱷᱟ, ᱢᱤᱫᱴᱮᱡ ᱵᱤᱥᱚᱭ ᱱᱤᱭᱮᱛᱮ ᱤᱧ ᱫᱚᱧ ᱠᱚᱞ ᱟᱠᱟᱫ ᱟᱹᱧ᱾ ᱟᱸᱡᱚᱢ? ᱟᱪᱪᱷᱟ, ᱤᱭᱟᱹ, ᱚᱱᱮ ᱤᱭᱟᱹ ᱫᱚ ᱵᱟᱝ, ᱪᱮᱫ ᱠᱚ ᱢᱮᱛᱟᱜᱼᱟ, ᱚᱱᱮ ᱟᱯᱮ ᱚᱱᱟ ᱤᱭᱟᱹ ᱨᱩᱱᱤᱠᱷᱮᱛᱟ ᱠᱚᱞᱮᱡᱽ ᱨᱮ, ᱟᱸᱡᱚᱢ ᱥᱮ ᱵᱟᱝ? ᱚᱱᱮ ᱚᱠᱟ ᱫᱚ ᱠᱟᱞᱪᱟᱨᱟᱞ ᱨᱮᱞᱤ ᱛᱟᱦᱮᱸ ᱠᱟᱱ ᱛᱟᱯᱮ ᱠᱚᱞᱮᱡᱽ ᱨᱮᱱᱟᱜ᱾ ᱛᱚ ᱚᱸᱰᱮ ᱨᱮᱞᱤ ᱯᱮ ᱫᱮᱠᱷᱟᱣ ᱠᱮᱫ ᱛᱟᱵᱚᱱ, ᱚᱱᱮ ᱚᱠᱟ ᱫᱚ ᱵᱟᱯᱞᱟ ᱨᱮᱱᱟᱜ᱾ ᱟᱫᱚ ᱡᱚᱛᱚ ᱡᱟᱹᱛᱟᱜ ᱨᱮᱞᱤ ᱜᱮ ᱛᱟᱦᱮᱸ ᱠᱟᱱᱟ ᱵᱟᱝ? ᱟᱪᱪᱷᱟ, ᱱᱚᱰᱮ ᱢᱟ ᱟᱯᱮ ᱢᱟ ᱚᱱᱮ ᱚᱱᱟ ᱛᱷᱚᱲᱟ ᱥᱟᱡᱟᱣ ᱵᱟᱝ ᱧᱮᱞ ᱠᱟᱱᱟ᱾ ᱟᱫᱚ ᱟᱯᱮ ᱥᱟᱱᱛᱟᱞᱟᱜ ᱤᱭᱟᱹ ᱯᱮ ᱫᱮᱠᱷᱟᱣ ᱟᱠᱟᱫ ᱛᱟᱵᱚᱱᱟ, ᱛᱚ ᱚᱸᱰᱮ ᱵᱟᱹᱦᱩ ᱠᱩᱲᱤ ᱡᱟᱶᱟᱭ ᱠᱚᱲᱟ ᱫᱚ ᱚᱠᱟ ᱞᱮᱠᱟ ᱯᱮ ᱰᱨᱮᱥ ᱦᱚᱪᱚ ᱠᱮᱫ ᱠᱤᱱ ᱛᱟᱵᱚᱱᱟ? ᱚᱱᱟ ᱠᱟᱹᱴᱤᱡ ᱮᱢ ᱞᱟᱹᱭ ᱠᱮᱭᱟ ᱵᱚᱞᱮ ᱛᱷᱚᱲᱟ, ᱪᱮᱫ ᱞᱮᱠᱟᱛᱮ ᱚᱱᱠᱟ ᱦᱩᱭᱱᱟ? ᱪᱮᱫ ᱞᱮᱠᱟᱛᱮ ᱚᱱᱠᱟ ᱦᱩᱭᱱᱟ? ᱥᱟᱱᱛᱟᱞ ᱤᱭᱟᱹ ᱨᱮ ᱵᱟᱯᱞᱟ ᱵᱤᱦᱟᱹ ᱨᱮᱫᱚ ᱚᱱᱠᱟ ᱠᱚ ᱰᱨᱮᱥᱚᱜᱼᱟ, ᱚᱱᱮ ᱵᱟᱹᱦᱩ ᱠᱩᱲᱤ ᱯᱮ ᱤᱭᱟᱹ ᱟᱠᱟᱫ ᱠᱚ ᱛᱟᱵᱚᱱ, ᱵᱟᱹᱦᱩ ᱠᱩᱲᱤ ᱡᱟᱶᱟᱭ ᱠᱚᱲᱟ ᱚᱠᱟ ᱫᱚ ᱰᱨᱮᱥ ᱠᱤᱱ ᱞᱟᱫᱮ ᱦᱚᱪᱚ ᱟᱠᱟᱫ ᱠᱤᱱ ᱛᱟᱵᱚᱱ ᱯᱮ᱾ ᱦᱮᱸ? ᱟᱞᱮ ᱫᱚ ᱚᱱᱟ ᱫᱚ ᱚᱱᱟ ᱞᱮᱠᱟ ᱫᱚ ᱵᱟᱞᱮ ᱤᱭᱟᱹ ᱠᱟᱫᱟ᱾ ᱟᱞᱮ ᱫᱚ ᱡᱮᱭᱥᱮ ᱠᱤ ᱟᱞᱮ ᱫᱚ ᱠᱷᱨᱤᱥᱴᱟᱱ ᱵᱟᱯᱞᱟ ᱞᱮ ᱫᱮᱠᱷᱟᱣ ᱠᱟᱫᱟ ᱛᱚ᱾ ᱟᱨᱮ, ᱟᱯᱮ ᱢᱟ ᱥᱟᱱᱛᱟᱞᱟᱜ ᱤᱭᱟᱹ ᱯᱮ ᱫᱮᱠᱷᱟᱣ ᱟᱠᱟᱫ ᱛᱟᱵᱚᱱᱟ, ᱠᱷᱨᱤᱥᱴᱟᱱ ᱵᱟᱯᱞᱟ ᱫᱚ ᱪᱤᱠᱟᱛᱮ ᱦᱩᱭᱩᱜᱼᱟ ᱚᱸᱰᱮ ᱫᱚ? ᱦᱮᱸ? ᱟᱫᱚ ᱛᱚᱵᱮ ᱠᱷᱨᱤᱥᱴᱟᱱ ᱫᱚ ᱡᱮᱭᱥᱮ ᱠᱤ ᱪᱮᱫ ᱞᱮᱠᱟ, ᱩᱱᱠᱩ ᱫᱚ ᱥᱟᱱᱛᱟᱞ ᱫᱚᱠᱚ ᱵᱟᱝ ᱠᱟᱱᱟ? ᱟᱨᱮ, ᱥᱟᱱᱛᱟᱞ ᱫᱚ ᱚᱠᱟᱴᱟᱜ ᱠᱚ ᱢᱮᱛᱟᱜᱼᱟ ᱥᱟᱱᱛᱟᱞ ᱵᱟᱯᱞᱟ ᱫᱚ? ᱚᱱᱟ ᱫᱚ ᱫᱷᱚᱨᱚᱢ ᱥᱮᱫ ᱫᱚ ᱪᱤᱠᱟᱛᱮ ᱪᱟᱞᱟᱣ ᱮᱱᱟ ᱚᱸᱰᱮ ᱫᱚ ᱰᱨᱮᱥ ᱫᱚ? ᱥᱟᱱᱛᱟᱞᱟᱜ ᱞᱮᱠ ᱟᱪᱟᱨ ᱚᱠᱟᱴᱟᱜ ᱫᱚ ᱥᱟᱱᱛᱟᱞᱟᱜ ᱴᱨᱮᱰᱤᱥᱚᱱ ᱫᱮᱠᱷᱟᱣ ᱡᱟᱹᱨᱩᱲ᱾ ᱚᱱᱟ ᱫᱚ ᱥᱟᱱᱛᱟᱞᱟᱜ ᱴᱨᱮᱰᱤᱥᱚᱱ ᱰᱨᱮᱥ ᱫᱚ ᱛᱷᱚᱲᱮ ᱠᱟᱱᱟ ᱚᱸᱰᱮ ᱵᱟᱯᱞᱟ ᱨᱮ᱾ ᱡᱮᱭᱥᱮ ᱠᱤ ᱪᱮᱫ ᱵᱚᱞᱮ, ᱩᱱᱤ ᱫᱚ ᱥᱟᱹᱲᱤ ᱜᱮ ᱛᱷᱚᱨᱮ ᱵᱟᱸᱫᱮ ᱠᱟᱫᱟ᱾ ᱚᱱᱠᱟ ᱵᱟᱝ ᱦᱩᱭᱩᱜᱼᱟ᱾ ᱥᱟᱱᱛᱟᱞᱟᱜ ᱚᱠᱟᱴᱟᱜ ᱤᱭᱟᱹ ᱠᱟᱱᱟ, ᱚᱱᱠᱟ ᱫᱮᱠᱷᱟᱣ ᱡᱟᱹᱨᱩᱲᱟ, ᱥᱟᱱᱛᱟᱞᱟᱜ ᱨᱤᱛᱤ ᱱᱤᱛᱤ᱾ ᱦᱩᱭᱱᱟ, ᱥᱟᱱᱛᱟᱞ ᱠᱚ ᱤᱥᱟᱹᱭ ᱦᱚᱲ ᱦᱚᱸ ᱢᱮᱱᱟᱜ ᱠᱚᱣᱟ, ᱥᱮ ᱫᱷᱚᱨᱚᱢ ᱠᱚ ᱦᱟᱛᱟᱣ ᱠᱟᱜ, ᱠᱤᱱᱛᱩ ᱚᱱᱠᱟᱱᱟᱜ ᱤᱭᱟᱹ ᱠᱚᱞᱮᱡᱽ ᱤᱭᱟᱹ ᱠᱚᱨᱮ ᱫᱚ ᱚᱠᱟᱴᱟᱜ ᱫᱚ ᱟᱥᱚᱞ ᱥᱟᱱᱛᱟᱞᱟᱜ ᱴᱨᱮᱰᱤᱥᱚᱱᱟᱞ ᱤᱭᱟᱹ, ᱚᱱᱟ ᱩᱫᱩᱜ ᱥᱚᱫᱚᱨ ᱡᱟᱹᱨᱩᱲᱟ ᱵᱟᱝ? ᱡᱮᱭᱥᱮ ᱠᱤ ᱟᱞᱮ ᱫᱚ ᱚᱱᱟ ᱥᱟᱨ ᱫᱚ ᱢᱚᱡᱽ ᱜᱮᱞᱮ ᱯᱩᱥᱴᱟᱹᱣ ᱠᱟᱜ ᱠᱚᱜᱮᱭᱟ, ᱵᱚᱞᱮ ᱱᱚᱣᱟ ᱫᱚ ᱥᱟᱱᱛᱟᱞᱟᱜ ᱤᱥᱟᱹᱭ ᱛᱮᱱᱟᱜ ᱵᱟᱯᱞᱟ ᱠᱟᱱ ᱛᱟᱞᱮᱭᱟ᱾ ᱦᱳᱭ, ᱚᱱᱟ ᱫᱚ ᱚᱱᱠᱟᱱᱟᱜ ᱡᱟᱭᱜᱟ ᱨᱮᱫᱚ ᱵᱟᱝ ᱩᱫᱩᱜ ᱡᱟᱹᱨᱩᱲᱟ ᱥᱟᱱᱛᱟᱞᱟᱜ ᱤᱥᱟᱹᱭ ᱫᱚ᱾ ᱚᱠᱟᱴᱟᱜ ᱫᱚ ᱥᱟᱱᱛᱟᱞ, ᱦᱮᱸ᱾ ᱡᱚᱛᱚ ᱦᱚᱲ ᱜᱮᱵᱚᱱ ᱥᱟᱱᱛᱟᱲ ᱠᱟᱱ ᱜᱮᱭᱟ᱾ ᱥᱟᱱᱛᱟᱞ ᱫᱚᱵᱚᱱ ᱥᱟᱱᱛᱟᱞ ᱠᱟᱱ ᱜᱮᱭᱟ, ᱠᱤᱱᱛᱩ ᱱᱚᱝᱠᱟᱱᱟᱜ ᱡᱟᱭᱜᱟ ᱨᱮᱫᱚ, ᱢᱟᱱᱮ, ᱚᱠᱟᱴᱟᱜ ᱫᱚ ᱥᱟᱱᱛᱟᱞ ᱥᱟᱞᱟᱜ ᱡᱚᱲᱟᱣ, ᱥᱟᱱᱛᱟᱞ ᱫᱚ ᱚᱠᱚᱭ, ᱥᱟᱱᱛᱟᱞᱟᱜ ᱨᱤᱛᱤ ᱱᱤᱛᱤ ᱫᱚ ᱚᱠᱟᱴᱟᱜ ᱠᱟᱱᱟ, ᱨᱤᱛᱤ ᱱᱤᱛᱤ, ᱚᱱᱟ ᱞᱮᱠᱟᱛᱮ ᱤᱭᱟᱹᱭ ᱡᱟᱹᱨᱩᱲᱟ, ᱚᱸᱰᱮ ᱫᱚ ᱩᱫᱩᱜ ᱥᱚᱫᱚᱨ ᱡᱟᱹᱨᱩᱲᱟ᱾ ᱛᱤᱦᱤᱧ ᱢᱮᱪᱚᱜ ᱫᱚ ᱛᱷᱚᱨ, ᱢᱮᱪᱚᱜ ᱦᱚᱸ ᱤᱥᱟᱹᱭ ᱦᱚᱲ ᱢᱮᱱᱟᱜ ᱠᱚᱣᱟ, ᱠᱤᱱᱛᱩ ᱢᱮᱪᱚᱜ ᱦᱚᱸ ᱚᱱᱠᱟ ᱜᱮᱠᱚ ᱰᱨᱮᱥᱚᱜᱼᱟ, ᱠᱤᱱᱛᱩ ᱢᱮᱪᱚᱜ ᱫᱚ ᱛᱷᱚᱨ ᱚᱱᱠᱟ ᱫᱚ ᱴᱨᱮᱰᱤᱥᱚᱱ ᱫᱚ ᱵᱟᱠᱚ ᱫᱮᱠᱷᱟᱣ ᱫᱟ᱾ ᱢᱮᱪᱚᱜ ᱨᱮᱱ ᱦᱚᱸ ᱢᱮᱱᱟᱜ ᱠᱚᱜᱮᱭᱟ ᱤᱥᱟᱹᱭ ᱦᱚᱲ ᱥᱮ ᱤᱭᱟᱹ ᱠᱚ, ᱛᱚ ᱢᱮᱪᱚᱜ ᱫᱚ ᱵᱟᱠᱚ, ᱚᱱᱠᱟᱱᱟᱜ ᱤᱭᱟᱹ ᱫᱚ ᱵᱟᱠᱚ ᱤᱭᱟᱹᱭᱮᱫᱟ᱾ ᱩᱱᱠᱩ ᱫᱚ ᱚᱠᱟᱴᱟᱜ ᱵᱚᱰᱚ, ᱚᱠᱟ ᱫᱚ ᱤᱭᱟᱹ ᱢᱮᱱᱟᱜ ᱛᱟᱠᱚ ᱠᱟᱞᱪᱟᱨ, ᱚᱱᱟ ᱜᱮᱠᱚ ᱩᱫᱩᱜ ᱥᱚᱫᱚᱨ ᱮᱫᱟ᱾ ᱛᱷᱚᱲᱟ ᱜᱟᱱ ᱚᱱᱟᱜᱮ ᱵᱩᱡᱷᱟᱹᱣ ᱫᱚᱨᱠᱟᱨ ᱛᱟᱦᱮᱸ ᱠᱟᱱᱟ᱾ ᱟᱫᱚ ᱪᱮᱫ ᱞᱮᱠᱟ ᱯᱮ ᱦᱩᱫᱤᱥ ᱠᱟᱛᱮ ᱯᱮ ᱱᱚᱝᱠᱟᱱᱟᱜ ᱯᱮ ᱠᱟᱹᱢᱤ ᱟᱠᱟᱫᱼᱟ? ᱮᱠᱫᱚᱢ ᱵᱟᱹᱲᱤᱡ ᱵᱟᱝ ᱦᱩᱭ ᱠᱟᱱᱟ, ᱮᱠᱫᱚᱢ ᱥᱚᱢᱟᱡᱽ ᱨᱮ ᱟᱹᱰᱤ ᱵᱟᱹᱲᱤᱡ ᱯᱮ ᱠᱟᱹᱢᱤ ᱟᱠᱟᱫᱼᱟ ᱱᱤᱭᱟᱹ᱾ ᱛᱚ ᱯᱩᱨᱟᱹ ᱵᱷᱟᱭᱨᱟᱞ ᱠᱟᱱᱟ ᱱᱤᱭᱟᱹ ᱜᱚᱴᱟ ᱫᱤᱥᱚᱢ᱾ ᱟᱫᱚ ᱚᱠᱚᱭ ᱠᱚᱣᱟᱜ ᱦᱩᱫᱤᱥ ᱛᱮ ᱪᱮᱫ ᱞᱮᱠᱟ ᱯᱮ ᱤᱭᱟᱹ ᱠᱮᱫᱟ? ᱱᱤᱭᱟᱹ ᱫᱚ ᱮᱠᱫᱚᱢ ᱢᱚᱡᱽ ᱵᱟᱝ᱾ ᱟᱞᱮ ᱦᱚᱸ ᱱᱚᱛᱮ ᱢᱤᱫᱴᱮᱡ ᱦᱟᱱᱟ ᱡᱚᱱᱚᱛᱟ ᱠᱚᱞᱮᱡᱽ ᱨᱮ ᱱᱚᱝᱠᱟᱱᱟᱜ ᱜᱮ ᱨᱮᱞᱤ ᱛᱟᱦᱮᱸ ᱠᱟᱱᱟ ᱪᱟᱞᱟᱣᱮᱱ ᱵᱚᱪᱷᱚᱨ᱾ ᱛᱚ ᱚᱸᱰᱮ ᱦᱚᱸ ᱡᱚᱛᱚ ᱤᱥᱟᱹᱭ ᱵᱤᱫᱤᱱ ᱠᱚ ᱡᱚᱛᱚ ᱢᱤᱞᱟᱹᱣ ᱠᱟᱛᱮ ᱜᱮ ᱤᱭᱟᱹ ᱦᱩᱭ ᱞᱮᱱᱟ ᱨᱮᱞᱤ᱾ ᱛᱚ ᱚᱸᱰᱮ ᱫᱚ ᱛᱷᱚᱨ ᱱᱚᱝᱠᱟ ᱫᱚ ᱱᱟᱜ ᱫᱚ ᱥᱚᱫᱚᱨ ᱵᱟᱝ ᱦᱩᱭ ᱞᱮᱱᱟ᱾ ᱟᱞᱮ ᱫᱚ ᱡᱮᱭᱥᱮ ᱠᱤ ᱱᱚᱸᱰᱮ ᱫᱚ ᱵᱟᱹᱱᱩᱜ ᱠᱚᱣᱟ ᱢᱮᱨᱚᱢ ᱥᱚᱢᱟᱡᱽ ᱨᱮ, ᱛᱚᱵᱮ ᱟᱞᱮ ᱫᱚ ᱚᱦᱚᱞᱮ ᱵᱟᱸᱫᱮ ᱠᱮᱭᱟ ᱛᱚ ᱚᱱᱟ ᱫᱚ᱾ ᱦᱳᱭ, ᱚᱱᱟ ᱵᱟᱸᱫᱮ ᱡᱟᱹᱨᱩᱲᱟ᱾ ᱥᱟᱱᱛᱟᱞᱟᱜ ᱵᱟᱸᱫᱮᱭᱟ ᱟᱞᱮ ᱫᱚ, ᱟᱞᱮ ᱢᱟᱞᱮ ᱵᱟᱝ ᱠᱟᱱ ᱜᱮ, ᱟᱫᱚ ᱚᱱᱟ ᱵᱟᱝ ᱠᱟᱱ, ᱛᱚᱵᱮ ᱵᱟᱝ ᱠᱟᱱ ᱠᱷᱟᱡ, ᱵᱟᱸᱫᱮ ᱵᱟᱝ ᱜᱟᱱᱚᱜ ᱠᱷᱟᱡ, ᱚᱱᱠᱟᱱᱟᱜ ᱫᱚ ᱵᱟᱠᱚ ᱤᱭᱟᱹᱭᱟ, ᱵᱟᱠᱚ ᱫᱮᱠᱷᱟᱣᱟ, ᱵᱟᱝ ᱫᱮᱠᱷᱟᱣ ᱞᱮᱠᱷᱟᱡ ᱜᱮ ᱵᱩᱜᱤᱜᱼᱟ᱾ ᱟᱫᱚ ᱚᱱᱟ ᱢᱟᱞᱮ ᱞᱟᱹᱭ ᱠᱟᱜ ᱟᱞᱮ ᱫᱚ ᱡᱮ ᱱᱚᱣᱟ ᱫᱚ ᱤᱥᱟᱹᱭ ᱨᱮᱱᱟᱜ ᱵᱟᱯᱞᱟ ᱠᱟᱱ ᱛᱟᱞᱮᱭᱟ᱾ ᱦᱳᱭ, ᱛᱚᱵᱮ ᱤᱥᱟᱹᱭ ᱵᱟᱯᱞᱟ ᱠᱷᱟᱡ ᱫᱚ ᱱᱚᱰᱮ ᱚᱱᱟ ᱥᱟᱱᱛᱟᱞ ᱠᱚ ᱪᱮᱫ ᱠᱚ ᱚᱱᱟ ᱠᱚᱫᱚ ᱵᱟᱝ ᱫᱮᱠᱷᱟᱣ ᱡᱟᱹᱨᱩᱲ ᱛᱟᱦᱮᱸ ᱠᱟᱱᱟ᱾ ᱟᱫᱚ ᱤᱥᱟᱹᱭ ᱫᱚ ᱛᱚᱵᱮ ᱥᱟᱱᱛᱟᱞ ᱫᱚᱠᱚ ᱵᱟᱝ ᱠᱟᱱ ᱛᱮ ᱵᱚᱞᱮ? ᱵᱟᱝ ᱠᱟᱱᱟ ᱠᱚ, ᱥᱟᱱᱛᱟᱞᱟᱜ ᱤᱭᱟᱹ ᱫᱚ ᱡᱩᱫᱟᱹ ᱜᱮᱭᱟ᱾ ᱤᱥᱟᱹᱭ ᱟᱹᱰᱤ ᱫᱤᱱ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱥᱟᱱᱛᱟᱞ ᱠᱚᱞᱮ ᱫᱮᱠᱷᱟᱣ ᱠᱟᱫᱟ, ᱟᱫᱚ ᱵᱚᱞᱮ ᱚᱱᱟᱛᱮ ᱵᱚᱞᱮ ᱚᱱᱟ ᱯᱩᱸᱰᱟᱜ ᱠᱤᱱ ᱦᱚᱨᱚᱜ ᱠᱮᱫ ᱛᱮᱜᱮ ᱵᱚᱞᱮ ᱦᱳᱭ, ᱚᱸᱰᱮ ᱱᱚᱰᱮ ᱤᱥᱟᱹᱭ ᱜᱮ ᱚᱞ ᱡᱳᱨ ᱛᱟᱦᱮᱸ ᱠᱟᱱᱟ, ᱱᱤᱭᱟᱹ ᱫᱚ ᱤᱥᱟᱹᱭᱟᱜ ᱵᱟᱯᱞᱟ ᱠᱟᱱᱟ ᱱᱚᱝᱠᱟ ᱢᱮᱱᱛᱮ᱾ ᱱᱚᱝᱠᱟ ᱵᱟᱠᱚ ᱤᱭᱟᱹᱭᱟ, ᱱᱚᱝᱠᱟ ᱤᱭᱟᱹ ᱜᱟᱹᱞᱛᱤ ᱟᱞᱚᱯᱮ ᱜᱟᱹᱞᱛᱤ ᱵᱟᱲᱟᱭᱟ᱾ ᱵᱟᱝ ᱜᱟᱱᱚᱜ ᱠᱷᱟᱡ ᱵᱟᱯᱞᱟ ᱤᱭᱟᱹ ᱜᱮ ᱵᱟᱯᱮ ᱫᱮᱠᱷᱟᱣ ᱠᱮᱭᱟ, ᱯᱮ ᱞᱟᱹᱭ ᱠᱮᱠᱚᱣᱟ᱾ ᱥᱟᱱᱛᱟᱞᱟᱜ ᱵᱟᱯᱞᱟ ᱚᱠᱟ ᱞᱮᱠᱟ ᱦᱩᱭᱩᱜᱼᱟ ᱡᱟᱹᱨᱩᱲᱟ, ᱚᱠᱟ ᱞᱮᱠᱟ ᱵᱟᱝ᱾ ᱟᱨᱮ, ᱚᱱᱟ ᱢᱟᱧ ᱞᱟᱹᱭᱟᱫ ᱢᱮ, ᱟᱞᱮ ᱫᱚᱞᱮ ᱞᱟᱹᱭ ᱵᱩᱡᱷᱟᱹᱣᱟᱫ ᱠᱚᱣᱟ ᱡᱮ ᱥᱟᱱᱛᱟᱞ ᱠᱷᱨᱤᱥᱴᱟᱱ ᱠᱚ ᱱᱚᱝᱠᱟ ᱠᱚ ᱵᱟᱯᱞᱟᱜᱼᱟ᱾ ᱥᱟᱱᱛᱟᱞ ᱠᱷᱨᱤᱥᱴᱟᱱ ᱫᱚ ᱵᱟᱝ, ᱥᱟᱱᱛᱟᱞ ᱠᱷᱨᱤᱥᱴᱟᱱ ᱢᱮᱪᱚᱜ ᱦᱚᱸ ᱱᱚᱝᱠᱟ ᱜᱮᱠᱚ ᱰᱨᱮᱥᱚᱜᱼᱟ᱾ ᱢᱮᱪᱚᱜ ᱵᱟᱢ ᱧᱮᱞ ᱵᱟᱲᱟ ᱟᱠᱟᱫ ᱠᱚᱣᱟ? ᱚᱱᱟ ᱫᱚ ᱩᱱᱠᱩᱣᱟᱜ ᱫᱚ ᱵᱟᱞᱮ ᱵᱟᱰᱟᱭᱟ᱾ ᱵᱟᱰᱟᱭ ᱫᱚ, ᱱᱤᱭᱟᱹ ᱰᱨᱮᱥ ᱢᱟ ᱤᱭᱟᱹ ᱠᱚ, ᱢᱮᱪᱚᱜ ᱤᱥᱟᱹᱭ ᱦᱚᱸᱠᱚ ᱱᱚᱝᱠᱟ ᱜᱮᱠᱚ ᱰᱨᱮᱥᱚᱜ᱾ ᱛᱚ ᱚᱠᱟ ᱴᱷᱮᱡ ᱱᱤᱭᱟᱹ ᱫᱚ ᱚᱱᱠᱟ ᱫᱚ ᱯᱟᱲᱟᱣᱱᱟ? ᱱᱤᱭᱟᱹ ᱫᱚ ᱥᱟᱱᱛᱟᱞ ᱵᱟᱯᱞᱟ ᱞᱮᱠᱟ ᱫᱚᱯᱮ ᱥᱚᱫᱚᱨ ᱠᱮᱫᱟ᱾ ᱦᱮᱸ? ᱢᱮᱪᱚᱜ ᱦᱚᱪᱚᱝ ᱱᱚᱝᱠᱟ ᱜᱮᱠᱚ ᱰᱨᱮᱥᱚᱜ᱾ ᱛᱚ ᱩᱱᱠᱩ ᱫᱚ ᱥᱟᱹᱲᱤ ᱠᱚ ᱵᱟᱸᱫᱮᱭᱮᱫ ᱛᱮ ᱱᱤᱛᱚᱜ ᱫᱚ? ᱪᱮᱫ ᱵᱟᱠᱚ ᱢᱮᱱ, ᱠᱳᱴ ᱥᱩᱴ ᱠᱚ ᱦᱚᱨᱚᱜ ᱫᱟ ᱠᱚᱲᱟ ᱦᱚᱲ᱾ ᱟᱨ ᱠᱳᱴ ᱦᱚᱨᱚᱜ ᱨᱮᱭᱟᱜ ᱫᱚ ᱜᱚᱴᱟ ᱵᱟᱯᱞᱟ ᱨᱮᱜᱮ ᱪᱚᱝ ᱠᱚ ᱦᱚᱨᱚᱜ ᱮᱫ ᱠᱟᱱ᱾ ᱦᱚᱨᱚᱜ ᱮᱫ ᱠᱟᱱ᱾ ᱥᱟᱱᱛᱟᱞ ᱫᱚ ᱛᱷᱚᱨ ᱵᱟᱠᱚ ᱦᱚᱨᱚᱜᱟ ᱚᱱᱠᱟ ᱫᱚ᱾ ᱪᱮᱫᱟᱜ ᱵᱟᱭ ᱦᱚᱨᱚᱜ ᱫᱟ? ᱚᱠᱟ ᱨᱮᱠᱚ ᱦᱚᱨᱚᱜᱟ? ᱪᱮᱫᱟᱜ ᱵᱟᱯᱞᱟ ᱨᱮ ᱵᱟᱠᱚ ᱦᱚᱨᱚᱜ ᱫᱟ ᱵᱚᱞᱮ? ᱚᱱᱟ ᱤᱥᱟᱹᱭ ᱤᱭᱟᱹ ᱨᱮᱠᱚ ᱦᱚᱨᱚᱜ ᱫᱟ᱾ ᱚᱠᱟ ᱴᱷᱮᱡ ᱱᱤᱭᱟᱹ ᱫᱚ ᱤᱭᱟᱹ ᱫᱚ ᱢᱮᱱᱟᱜᱼᱟ? ᱥᱟᱱᱛᱟᱞ ᱤᱭᱟᱹ ᱫᱚᱯᱮ ᱵᱟᱲᱟᱭ ᱠᱟᱜᱼᱟ ᱥᱮ ᱵᱟᱝ? ᱥᱟᱱᱛᱟᱞᱟᱜ ᱯᱷᱮᱥᱴᱤᱵᱮᱞ ᱫᱚ ᱪᱮᱫ ᱯᱮ ᱚᱞ ᱫᱟ ᱛᱚᱵᱮ? ᱟᱯᱮ ᱫᱚ ᱪᱮᱫ ᱤᱭᱟᱹ ᱢᱟᱨᱟᱝ ᱫᱤᱱ ᱥᱮ ᱪᱮᱫ ᱵᱚᱞᱮ? ᱤᱭᱟᱹ ᱛᱮ ᱠᱚ ᱫᱮᱠᱷᱟᱣ ᱦᱚᱪᱚ ᱯᱮ ᱠᱷᱟᱡ, ᱟᱯᱮᱭᱟᱜ ᱯᱷᱮᱥᱴᱤᱵᱮᱞ ᱫᱚ ᱪᱮᱫ ᱠᱟᱱᱟ ᱠᱚ ᱠᱩᱞᱤ ᱯᱮ ᱠᱷᱟᱡ ᱫᱚ ᱠᱚᱞᱮᱡᱽ ᱨᱮ, ᱟᱪᱪᱷᱟ, ᱪᱮᱫ ᱯᱮ ᱞᱟᱹᱭ ᱠᱮᱭᱟ? ᱢᱟᱨᱟᱝ ᱫᱤᱱ? ᱯᱷᱮᱥᱴᱤᱵᱮᱞ, ᱥᱟᱱᱛᱟᱞ ᱡᱟᱹᱛᱟᱜ ᱢᱤᱫᱴᱮᱱ ᱞᱟᱹᱴᱩ ᱩᱛᱟᱹᱨ ᱯᱷᱮᱥᱴᱤᱵᱮᱞ ᱥᱮ ᱯᱚᱨᱚᱵᱽ ᱫᱚ ᱪᱮᱫ ᱠᱟᱱ ᱛᱟᱯᱮᱭᱟ? ᱠᱚᱞᱮᱡᱽ ᱨᱮᱠᱚ ᱠᱩᱞᱤ ᱞᱮᱠᱷᱟᱡ ᱫᱚ ᱪᱮᱫ ᱯᱮ ᱞᱟᱹᱭ ᱠᱮᱭᱟ? ᱫᱤᱥᱚᱢ ᱫᱩᱱᱤᱭᱟᱹ ᱨᱮ ᱮᱠᱮᱱ ᱟᱵᱚ ᱥᱟᱱᱛᱟᱞ ᱡᱟᱹᱛᱟᱜ ᱢᱚᱛᱚᱡ ᱫᱷᱚᱨᱚᱢ ᱢᱮᱱᱟᱜᱼᱟ, ᱮᱴᱟᱜ ᱡᱟᱹᱛᱟᱜ ᱫᱚ ᱵᱟᱹᱱᱩᱜᱼᱟ᱾ ᱱᱤᱛᱚᱜ ᱟᱥᱟᱢ ᱨᱮ ᱧᱮᱞ ᱠᱚᱯᱮ, ᱢᱮᱪᱚᱜ ᱧᱮᱞ ᱠᱚᱯᱮ, ᱩᱱᱠᱩ 50% ᱢᱮᱪᱚᱜ ᱦᱤᱱᱫᱩ ᱢᱮᱱᱟᱜ ᱠᱚᱣᱟ, 50% ᱢᱮᱪᱚᱜ ᱠᱷᱨᱤᱥᱴᱟᱱ ᱢᱮᱱᱟᱜ ᱠᱚᱣᱟ᱾ ᱢᱮᱱᱠᱷᱟᱱ ᱛᱤᱥ ᱦᱚᱸ ᱟᱠᱚ ᱫᱷᱚᱨᱚᱢ ᱵᱤᱨᱩᱫᱷ ᱢᱤᱫ ᱠᱟᱛᱷᱟ ᱦᱚᱸ ᱵᱟᱠᱚ ᱨᱚᱲᱟ᱾ ᱪᱮᱫᱟᱜ ᱡᱮ ᱦᱤᱱᱫᱩ ᱦᱚᱸᱠᱚ ᱢᱮᱪᱚᱜ ᱠᱟᱱᱟ, ᱠᱷᱨᱤᱥᱴᱟᱱ ᱦᱚᱸᱠᱚ ᱢᱮᱪᱚᱜ ᱠᱟᱱᱟ᱾ ᱩᱱᱠᱩ ᱫᱚ ᱟᱠᱚ ᱡᱟᱹᱛ ᱨᱮᱭᱟᱜ ᱫᱩᱞᱟᱹᱲ ᱢᱮᱱᱟᱜ ᱛᱟᱠᱚᱣᱟ᱾ ᱟᱨ ᱟᱵᱚ ᱫᱚ ᱟᱹᱠᱤᱞ ᱵᱟᱹᱲᱛᱤ ᱮᱱᱟ ᱵᱚᱱ, ᱟᱵᱚ ᱫᱚ ᱟᱹᱠᱤᱞ ᱠᱷᱟᱣᱟᱨ ᱵᱚᱱ ᱦᱩᱭ ᱠᱟᱱᱟ, ᱵᱩᱡᱷᱟᱹᱣ? ᱚᱱᱟᱛᱮ ᱫᱷᱚᱨᱚᱢ ᱵᱤᱨᱩᱫᱷ ᱱᱚᱝᱠᱟ ᱵᱚᱱ ᱨᱚᱲ ᱵᱟᱲᱟᱭᱮᱫᱟ᱾